ᱥᱟᱱᱟᱢ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚᱵᱮ ᱫᱟᱨᱟᱭ ᱠᱟᱱ 13 ᱢᱟᱨᱪ ᱦᱤᱞᱳᱜ, ᱨᱚᱵᱤᱵᱟᱨ ᱦᱤᱞᱳᱜ ᱯᱟᱲᱟᱜ ᱠᱟᱱᱟ, ᱟᱨ 28 ᱯᱷᱟᱹᱜᱩᱱ, ᱩᱱ ᱦᱤᱞᱳᱜ ᱟᱞᱮ ᱱᱚᱣᱟ ᱥᱩᱠᱡᱚᱲᱟ ᱨᱮ ᱡᱟᱦᱮᱨ ᱛᱷᱟᱱ ᱴᱟᱺᱰᱤ ᱨᱮ ᱵᱟᱦᱟ ᱮᱱᱮᱡ ᱠᱚᱢᱯᱤᱴᱤᱥᱚᱱ ᱞᱮ ᱫᱚᱦᱚ ᱟᱠᱟᱫᱟ, ᱵᱟᱦᱟ ᱮᱱᱮᱡ ᱦᱮᱯᱨᱟᱣ᱾ ᱛᱚ ᱚᱱᱟ ᱠᱚᱢᱯᱤᱴᱤᱥᱚᱱ ᱨᱮ ᱟᱹᱰᱤᱜᱟᱱ ᱯᱨᱟᱭᱤᱡᱽ ᱢᱮᱱᱟᱜᱼᱟ᱾ ᱛᱚᱵᱮ ᱚᱱᱟ ᱵᱟᱵᱚᱫ ᱛᱮᱜᱮ ᱛᱷᱚᱲᱟ ᱜᱟᱱ ᱵᱚᱱ ᱵᱟᱰᱟᱭ ᱞᱟᱹᱜᱤᱫ ᱡᱮ ᱪᱮᱫ ᱠᱚ ᱯᱨᱟᱭᱤᱡᱽ ᱢᱮᱱᱟᱜᱼᱟ᱾ ᱛᱚ ᱫᱮᱞᱟ ᱵᱚᱱ ᱵᱟᱰᱟᱭ ᱞᱟᱹᱜᱤᱫ᱾ ᱛᱚᱵᱮ ᱯᱨᱟᱭᱤᱡᱽ ᱫᱚ ᱢᱮᱱᱟᱜᱼᱟ, ᱥᱮ ᱢᱤᱫ ᱫᱚᱢ ᱯᱟᱲᱦᱟᱣ ᱠᱟᱛᱮ ᱦᱚᱸᱧ ᱟᱸᱡᱚᱢ ᱯᱮ ᱠᱟᱱᱟ᱾ ᱡᱚᱦᱟᱨ ᱢᱟᱨᱟᱝ ᱵᱩᱨᱩ, ᱡᱚᱦᱟᱨ ᱡᱟᱦᱮᱨ ᱮᱨᱟ, ᱡᱚᱦᱟᱨ ᱢᱚᱬᱮ ᱛᱩᱨᱩᱭ ᱠᱚ, ᱱᱮᱣᱛᱟ ᱜᱤᱨᱟᱹ, ᱵᱟᱦᱟ ᱮᱱᱮᱡ ᱠᱚᱢᱯᱤᱴᱤᱥᱚᱱ, ᱵᱟᱦᱟ ᱮᱱᱮᱡ ᱦᱮᱯᱨᱟᱣ ᱯᱨᱚᱛᱤᱡᱳᱜᱤᱛᱟ, ᱴᱷᱟᱶ ᱥᱩᱠᱡᱚᱲᱟ ᱡᱟᱦᱮᱨ ᱛᱷᱟᱱ, ᱡᱟᱢᱛᱟᱲᱟ, ᱢᱟᱹᱦᱤᱛ 13 ᱢᱟᱨᱪ 2022, ᱵᱟᱝᱞᱟ 28 ᱯᱷᱟᱹᱜᱩᱱ, ᱫᱤᱱ ᱨᱚᱵᱤᱵᱟᱨ ᱦᱤᱞᱳᱜ, ᱟᱹᱛᱩ ᱥᱩᱠᱡᱚᱲᱟ, ᱛᱷᱟᱱᱟ ᱟᱨ ᱡᱤᱞᱟ ᱡᱟᱢᱛᱟᱲᱟ᱾ ᱡᱟᱦᱮᱨ ᱛᱷᱟᱱ ᱨᱮ ᱵᱟᱦᱟ ᱮᱱᱮᱡ ᱯᱨᱚᱛᱤᱡᱳᱜᱤᱛᱟ ᱞᱮ ᱥᱟᱵ ᱥᱟᱯᱲᱟᱣ ᱟᱠᱟᱫᱟ᱾ ᱚᱱᱟᱛᱮ ᱨᱩᱥᱤᱠᱟ ᱜᱩᱨᱩ ᱜᱚᱜᱚ ᱵᱟᱵᱟ ᱟᱨ ᱱᱟᱪᱚᱱᱤᱭᱟᱹ ᱢᱟᱱᱫᱟᱲᱤᱭᱟᱹ ᱠᱚ ᱴᱷᱮᱱ ᱱᱮᱦᱚᱨ ᱢᱮᱱᱟᱜᱼᱟ ᱡᱮ ᱱᱚᱣᱟ ᱦᱮᱯᱨᱟᱣ ᱨᱮ ᱥᱮᱞᱮᱫ ᱠᱟᱛᱮ ᱥᱤᱨᱯᱟᱹ ᱦᱟᱢᱮᱴ ᱡᱚᱝ ᱯᱮ ᱵᱟᱲᱮ᱾ ᱛᱚ ᱥᱤᱨᱯᱟᱹ ᱪᱮᱫ ᱠᱟᱱᱟ? ᱯᱟᱹᱦᱤᱞ ᱥᱤᱨᱯᱟᱹ ᱫᱚ 40 ᱠᱤᱞᱳ ᱥᱩᱠᱨᱤ ᱠᱷᱟᱹᱥᱤ, ᱟᱨ ᱫᱚᱥᱟᱨ ᱥᱤᱨᱯᱟᱹ 35 ᱠᱤᱞᱳ ᱥᱩᱠᱨᱤ ᱠᱷᱟᱹᱥᱤ, ᱟᱨ ᱛᱮᱥᱟᱨ ᱥᱤᱨᱯᱟᱹ ᱫᱚ 25 ᱠᱤᱞᱳ ᱥᱩᱠᱨᱤ ᱠᱷᱟᱹᱥᱤ᱾ ᱟᱨ ᱱᱚᱣᱟ ᱡᱟᱦᱟᱸ ᱦᱮᱯᱨᱟᱣ ᱦᱩᱭᱩᱜ ᱠᱟᱱᱟ, ᱱᱚᱣᱟ ᱠᱚᱢᱯᱤᱴᱤᱥᱚᱱ ᱦᱩᱭᱩᱜ ᱠᱟᱱᱟ, ᱱᱚᱣᱟ ᱨᱮ ᱡᱟᱦᱟᱸ ᱛᱤᱱᱟᱹᱜ ᱜᱮᱠᱚ ᱦᱤᱡᱩᱜᱼᱟ, ᱟᱨ ᱱᱩᱠᱩ ᱯᱨᱚᱛᱷᱚᱢ ᱯᱨᱟᱭᱤᱡᱽ ᱟᱨ ᱫᱩᱥᱨᱟ ᱯᱨᱟᱭᱤᱡᱽ ᱟᱨ ᱛᱤᱥᱨᱟ ᱯᱨᱟᱭᱤᱡᱽ, ᱯᱟᱹᱦᱤᱞ ᱥᱤᱨᱯᱟᱹ, ᱫᱚᱥᱟᱨ ᱥᱤᱨᱯᱟᱹ ᱟᱨ ᱛᱮᱥᱟᱨ ᱥᱤᱨᱯᱟᱹ ᱢᱟᱞᱟ ᱩᱱᱠᱩ ᱢᱟᱞᱮ ᱮᱢᱟ ᱠᱚᱜᱮ, ᱚᱱᱟ ᱥᱟᱶᱛᱮ ᱟᱨᱦᱚᱸ ᱡᱟᱦᱟᱸ ᱛᱤᱱᱟᱹᱜ ᱜᱮᱠᱚ ᱦᱤᱡᱩᱜᱼᱟ, ᱥᱟᱱᱟᱢ ᱜᱮᱞᱮ ᱢᱟᱱᱚᱛ ᱠᱚᱣᱟ, ᱥᱟᱱᱟᱢ ᱜᱮ ᱢᱟᱱᱚᱛ ᱥᱤᱨᱯᱟᱹ ᱛᱮᱞᱮ ᱢᱟᱱᱚᱛ ᱠᱚᱣᱟ᱾ ᱟᱨ ᱚᱱᱟ ᱛᱟᱭᱚᱢ ᱡᱩᱫᱤ ᱱᱚᱣᱟ ᱥᱩᱠᱨᱤ ᱠᱷᱟᱹᱥᱤ ᱡᱩᱫᱤ ᱵᱟᱠᱚ ᱧᱟᱢ ᱞᱮᱱᱠᱷᱟᱡ, ᱛᱚᱵᱮ ᱚᱱᱟ ᱵᱚᱫᱚᱞ ᱛᱮᱫᱚ ᱟᱞᱮ ᱠᱟᱹᱣᱰᱤ ᱜᱮᱞᱮ ᱮᱢᱟ ᱠᱚᱣᱟ, ᱯᱚᱭᱥᱟ ᱜᱮᱞᱮ ᱮᱢᱟ ᱠᱚᱣᱟ᱾ ᱟᱫᱚ ᱤᱧ ᱥᱟᱱᱟᱢ ᱫᱤᱥᱚᱢ ᱨᱮᱱ ᱦᱚᱲ ᱠᱚᱴᱷᱮᱱ ᱤᱧ ᱱᱮᱦᱚᱨ ᱛᱟᱦᱮᱱ ᱛᱤᱧᱟᱹ ᱡᱮ ᱱᱚᱣᱟ ᱠᱚᱢᱯᱤᱴᱤᱥᱚᱱ ᱨᱮ ᱥᱮᱞᱮᱫᱚᱜ ᱛᱟᱵᱚᱱ ᱯᱮ, ᱱᱤᱦᱟᱹᱛ ᱜᱮ ᱥᱮᱞᱮᱫᱚᱜ ᱛᱟᱵᱚᱱ ᱯᱮ᱾ ᱟᱨ ᱱᱚᱣᱟ ᱠᱚᱢᱯᱤᱴᱤᱥᱚᱱ ᱨᱮᱫᱚ ᱡᱟᱦᱟᱱ ᱯᱷᱤ ᱫᱚ ᱵᱟᱝ ᱞᱟᱜᱟᱜ ᱠᱟᱱᱟ᱾ ᱡᱮᱢᱚᱱ ᱯᱷᱩᱴᱵᱚᱞ ᱠᱷᱮᱞ ᱠᱚᱨᱮ ᱮᱱᱴᱨᱤ ᱯᱷᱤ ᱠᱚ ᱠᱚᱠᱚᱭ ᱛᱟᱦᱮᱱᱟ, ᱚᱱᱠᱟ ᱫᱚ ᱱᱚᱰᱮ ᱫᱚ ᱵᱟᱹᱱᱩᱜᱼᱟ᱾ ᱟᱨ ᱚᱱᱟ ᱥᱟᱶᱛᱮ ᱢᱤᱫ ᱢᱟᱸᱡᱟᱱ ᱡᱚᱢ ᱨᱮᱱᱟᱜ ᱦᱚᱸ ᱵᱮᱵᱚᱥᱛᱷᱟ ᱛᱟᱦᱮᱱᱟ᱾ ᱛᱚ ᱚᱱᱟ ᱤᱭᱟᱹᱛᱮ ᱮᱠᱫᱚᱢ ᱦᱤᱡᱩᱜ ᱛᱟᱵᱚᱱ ᱯᱮ᱾ ᱟᱨ ᱩᱥᱟᱹᱨᱟ ᱧᱚᱜ ᱜᱮ ᱦᱤᱡᱩᱜ ᱛᱟᱵᱚᱱ ᱯᱮ᱾ ᱵᱟᱝ ᱨᱮᱦᱚᱸ 12 ᱵᱟᱡᱮ ᱠᱷᱚᱡ ᱫᱚ ᱮᱛᱚᱦᱚᱵᱚᱜ ᱜᱮᱭᱟ᱾ ᱫᱤᱱ ᱠᱟᱞᱚᱢ ᱠᱟᱹᱡ ᱞᱮᱴ ᱦᱩᱭ ᱞᱮᱱᱟ, ᱫᱮᱨᱤ ᱦᱩᱭ ᱞᱮᱱᱟ, ᱪᱮᱫᱟᱜ ᱥᱮ ᱫᱤᱱ ᱠᱟᱞᱚᱢ ᱫᱚ ᱟᱞᱮ ᱦᱚᱸ ᱱᱟᱣᱟ ᱜᱮᱞᱮ ᱛᱟᱦᱮᱸ ᱠᱟᱱᱟ, ᱱᱟᱣᱟ ᱜᱮᱞᱮ ᱫᱚᱦᱚ ᱟᱠᱟᱫ ᱛᱟᱦᱮᱱᱟ ᱟᱨ ᱵᱟᱞᱮ ᱵᱟᱲᱟᱭ ᱠᱟᱱ ᱛᱟᱦᱮᱱᱟ ᱩᱱᱟᱹᱜ᱾ ᱟᱨ ᱚᱱᱟ ᱥᱟᱶᱛᱮ ᱱᱚᱝᱠᱟᱱᱟᱜ ᱯᱨᱳᱜᱨᱟᱢ ᱥᱮ ᱱᱚᱝᱠᱟᱱᱟᱜ ᱮᱱᱮᱡ ᱥᱮᱨᱮᱧ ᱦᱮᱯᱨᱟᱣ ᱠᱚ ᱥᱟᱯᱲᱟᱣ ᱵᱟᱝ ᱦᱩᱭ ᱠᱟᱱ, ᱞᱟᱦᱟ ᱠᱷᱚᱡ ᱵᱟᱝ ᱦᱩᱭ ᱠᱟᱱ ᱠᱷᱟᱹᱛᱤᱨ ᱛᱮ ᱮᱴᱠᱮᱴᱚᱬᱮ ᱡᱟᱱᱟᱢ ᱞᱮᱱᱟ᱾ ᱛᱚ ᱱᱮᱥ ᱫᱚ ᱥᱚᱢᱚᱭ ᱨᱮᱜᱮ ᱮᱛᱚᱦᱚᱵᱚᱜᱼᱟ, 12 ᱵᱟᱡᱮ ᱫᱚ ᱮᱛᱚᱦᱚᱵᱚᱜ ᱜᱮᱭᱟ᱾ ᱛᱚ ᱚᱱᱟᱛᱮ ᱚᱱᱟ ᱠᱷᱚᱡ ᱢᱟᱲᱟᱝ ᱨᱮᱜᱮ ᱦᱤᱡᱩᱜ ᱛᱟᱵᱚᱱ ᱯᱮ, 11 ᱵᱟᱡᱮ ᱨᱮᱜᱮ ᱦᱤᱡᱩᱜ ᱛᱟᱵᱚᱱ ᱯᱮ᱾ ᱟᱨ ᱚᱱᱟ ᱥᱟᱶᱛᱮ ᱤᱧ ᱡᱟᱦᱟᱸᱭ ᱠᱚ ᱱᱚᱣᱟ ᱥᱟᱱᱛᱟᱞᱤ ᱟᱲᱟᱝ ᱤᱭᱩᱴᱤᱭᱩᱵ ᱪᱮᱱᱮᱞ ᱱᱤᱛ ᱯᱮ ᱧᱮᱞᱮᱜᱼᱟ, ᱩᱱᱠᱩ ᱠᱚᱴᱷᱮᱱ ᱤᱧᱟᱹᱜ ᱟᱨᱫᱟᱥ ᱢᱮᱱᱟᱜᱼᱟ ᱡᱮ ᱡᱟᱦᱟᱸᱭ ᱠᱚ ᱡᱩᱫᱤ ᱱᱚᱰᱮ ᱠᱟᱹᱣᱰᱤ ᱮᱢᱚᱜ ᱨᱮᱱᱟᱜ ᱥᱮ ᱱᱚᱰᱮ ᱜᱚᱲᱚ ᱮᱢᱚᱜ ᱨᱮᱱᱟᱜ ᱢᱚᱱᱮ ᱢᱮᱱᱟᱜ ᱛᱟᱯᱮᱭᱟ, ᱩᱱᱠᱩ ᱜᱚᱲᱚ ᱦᱚᱸᱯᱮ ᱮᱢ ᱫᱟᱲᱮᱭᱟᱜᱼᱟ, ᱟᱯᱮᱭᱟᱜ ᱧᱩᱛᱩᱢ ᱱᱚᱰᱮ ᱩᱪᱷᱟᱹᱱᱚᱜᱼᱟ᱾ ᱚᱱᱟ ᱥᱟᱶᱛᱮ ᱯᱟᱞᱮ ᱱᱚᱣᱟ ᱤᱭᱟᱹ ᱦᱚᱸᱯᱮ ᱧᱮᱞ ᱟᱠᱟᱫ ᱜᱮᱭᱟ, ᱡᱟᱦᱟᱸ ᱞᱮ ᱪᱷᱟᱯᱟ ᱦᱚᱪᱚ ᱟᱠᱟᱫᱼᱟ, ᱠᱟᱜᱚᱡᱽ ᱜᱤᱨᱟᱹ ᱡᱟᱦᱟᱸ ᱞᱮ ᱪᱷᱟᱯᱟ ᱦᱚᱪᱚ ᱟᱠᱟᱫᱼᱟ, ᱚᱱᱟ ᱯᱟᱞᱮ ᱯᱮ ᱧᱮᱞ ᱟᱠᱟᱫ ᱜᱮᱭᱟ᱾ ᱠᱚᱱᱴᱮᱠᱴ ᱱᱚᱢᱵᱚᱨ ᱤᱧ ᱞᱟᱹᱭ ᱟᱯᱮ ᱠᱟᱱᱟ, ᱮᱱᱠᱟ ᱢᱟ ᱦᱟᱸᱜ ᱤᱭᱟᱹ ᱨᱮ, ᱠᱟᱜᱚᱡᱽ ᱨᱮᱦᱚᱸ ᱯᱮ ᱧᱮᱞᱮᱫ ᱜᱮ᱾ ᱛᱚ 6206779020, ᱱᱚᱣᱟ ᱢᱤᱫᱴᱮᱱ, ᱟᱨ 9608491486, ᱟᱨ 9905588250᱾ ᱛᱚ ᱱᱚᱣᱟ ᱠᱚ ᱱᱚᱢᱵᱚᱨ ᱨᱮ ᱟᱯᱮ ᱯᱷᱳᱱ ᱠᱟᱛᱮ ᱯᱮ ᱠᱩᱞᱤ ᱫᱟᱲᱮᱭᱟᱞᱮᱭᱟ, ᱥᱮ ᱟᱯᱮ ᱯᱮ ᱢᱮᱱ ᱫᱟᱲᱮᱭᱟᱜᱼᱟ ᱡᱮ ᱟᱞᱮ ᱦᱚᱸᱞᱮ ᱪᱟᱞᱟᱜ ᱜᱮᱭᱟ᱾ ᱮᱠᱮᱱ ᱱᱟᱪᱚᱱᱤᱭᱟᱹ, ᱢᱟᱸᱫᱟᱲᱤᱭᱟᱹ, ᱜᱩᱨᱩ ᱵᱟᱵᱟ, ᱜᱩᱨᱩ ᱜᱚᱜᱚ, ᱡᱟᱦᱟᱸᱭ ᱱᱚᱣᱟ ᱦᱮᱯᱨᱟᱣ ᱨᱮᱠᱚ ᱥᱮᱞᱮᱫᱚᱜᱼᱟ, ᱡᱟᱦᱟᱸᱭ ᱮᱱᱮᱡ ᱥᱮᱨᱮᱧ ᱨᱮᱠᱚ ᱥᱮᱞᱮᱫᱚᱜᱼᱟ, ᱮᱠᱮᱱ ᱩᱱᱠᱩ ᱥᱩᱢᱩᱝ ᱫᱚ ᱵᱟᱝ, ᱥᱟᱱᱟᱢ ᱫᱤᱥᱚᱢ ᱦᱚᱲ ᱨᱮᱱ ᱤᱧ ᱢᱮᱛᱟ ᱵᱚᱱᱟ ᱡᱮ ᱥᱟᱱᱟᱢ ᱜᱮ ᱱᱚᱰᱮ ᱧᱮᱞ ᱡᱚᱝ ᱞᱟᱹᱜᱤᱫ ᱦᱚᱸᱵᱚᱱ ᱦᱤᱡᱩᱜ ᱢᱟ ᱟᱨ ᱱᱚᱰᱮ ᱵᱚᱱ ᱥᱟᱹᱠᱷᱤ ᱥᱚᱵᱷᱟᱭ ᱢᱟ᱾ ᱪᱮᱫᱟᱜ ᱥᱮ ᱩᱱᱟᱹᱜ ᱥᱟᱺᱜᱤᱧ ᱥᱟᱺᱜᱤᱧ ᱨᱮᱱ ᱮᱱᱮᱡ ᱠᱚᱠᱚ ᱦᱤᱡᱩᱜᱼᱟ ᱟᱨ ᱱᱚᱰᱮ ᱟᱠᱚᱣᱟᱜ ᱡᱟᱦᱟᱸ ᱦᱩᱱᱟᱹᱨ ᱠᱟᱱᱟ ᱥᱮ ᱡᱟᱦᱟᱸ ᱟᱠᱚᱣᱟᱜ ᱮᱱᱮᱡ ᱨᱮᱱᱟᱜ ᱡᱟᱦᱟᱸ ᱛᱟᱹᱯᱤᱥ ᱠᱟᱱ ᱛᱟᱠᱚᱣᱟ, ᱚᱱᱟ ᱠᱚ ᱩᱫᱩᱜ ᱛᱟᱠᱚᱣᱟ᱾ ᱢᱮᱱᱠᱷᱟᱱ ᱡᱩᱫᱤ ᱟᱵᱚ ᱟᱰᱮ ᱯᱟᱥᱮ ᱨᱮᱱ ᱦᱚᱲ ᱥᱮ ᱧᱮᱧᱮᱞ ᱦᱚᱲ ᱡᱩᱫᱤ ᱵᱟᱵᱚᱱ ᱛᱟᱦᱮᱱᱟ, ᱛᱚ ᱩᱱᱠᱩ ᱦᱚᱸ ᱵᱮᱥ ᱵᱟᱠᱚ ᱵᱩᱡᱷᱟᱹᱣᱟ᱾ ᱟᱨ ᱚᱱᱟ ᱥᱟᱶᱛᱮ ᱱᱚᱣᱟ ᱟᱰᱮ ᱯᱟᱥᱮ ᱨᱮᱱ ᱡᱟᱦᱟᱸ ᱛᱤᱱᱟᱹᱜ ᱜᱮ ᱢᱮᱱᱟᱜ ᱵᱚᱱᱟ ᱜᱟᱹᱠᱷᱩᱲᱤᱭᱟᱹ, ᱡᱟᱦᱟᱸᱭ ᱵᱟᱦᱟ ᱵᱟᱵᱚᱫ ᱛᱮᱵᱚᱱ ᱵᱟᱰᱟᱭᱟ ᱟᱨ ᱚᱱᱟ ᱥᱟᱶᱛᱮ ᱟᱵᱚᱣᱟᱜ ᱟᱹᱨᱤᱪᱟᱹᱞᱤ ᱵᱟᱵᱚᱫ ᱵᱚᱱ ᱵᱟᱰᱟᱭᱟ, ᱩᱱᱠᱩ ᱠᱚᱦᱚᱸ ᱵᱚᱱ ᱥᱮᱴᱮᱨᱚᱜ ᱢᱟ᱾ ᱡᱟᱦᱟᱱᱟᱜ ᱠᱚ ᱚᱱᱠᱟ ᱞᱮ ᱵᱟᱹᱲᱤᱡ ᱠᱷᱟᱡ ᱚᱱᱟᱨᱮ ᱥᱟᱹᱦᱤ ᱥᱩᱡᱷᱟᱹᱣ ᱮᱢᱟ ᱞᱮᱯᱮ᱾ ᱛᱚᱵᱮ ᱢᱟ, ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ, ᱟᱨ ᱧᱟᱯᱟᱢ ᱵᱚᱱ ᱫᱟᱨᱟᱭ ᱵᱷᱤᱰᱤᱭᱳ ᱨᱮ᱾ ᱢᱟ ᱡᱚᱦᱟᱨ᱾